ᱵᱮᱴᱟ, ᱟᱹᱰᱤ ᱩᱫᱟᱹᱥᱮᱢ ᱧᱮᱞᱚᱜ ᱠᱟᱱ᱾ ᱵᱟᱯᱞᱟ ᱠᱟᱛᱮ ᱫᱚ ᱠᱷᱩᱥ ᱢᱮᱱᱟᱜ ᱢᱮᱭᱟ ᱥᱮ ᱵᱟᱝ? ᱮ ᱵᱟ, ᱤᱧ ᱫᱚ ᱡᱮᱣᱮᱫ ᱵᱟᱹᱧ ᱛᱟᱦᱮᱱᱟ, ᱟᱵᱚᱣᱟᱜ ᱫᱷᱟᱯᱮ ᱜᱩᱨᱤ ᱫᱚᱱ ᱜᱩᱡᱩᱜᱼᱟ᱾ ᱵᱮᱴᱟ, ᱨᱚᱲ ᱥᱩᱢᱩᱝ ᱫᱚ ᱵᱟᱝ, ᱱᱚᱣᱟ ᱟᱢ ᱠᱟᱹᱢᱤ ᱠᱟᱛᱮ ᱩᱫᱩᱜ ᱦᱩᱭᱩᱜ ᱛᱟᱢᱟ᱾ ᱵᱟᱵᱟ, ᱟᱢ ᱴᱷᱮᱱ ᱫᱚ ᱫᱟᱭᱟ ᱢᱟᱭᱟ ᱫᱚ ᱦᱮᱱᱟᱜ ᱟᱥᱮ ᱵᱟᱝ? ᱚᱱᱠᱟᱢ ᱢᱤᱛᱟᱹᱧ ᱠᱟᱱ᱾ ᱵᱮᱴᱟ ᱫᱚ ᱥᱟᱹᱨᱤ ᱜᱮ ᱵᱟᱹᱦᱩ ᱜᱮ ᱫᱟᱞ ᱡᱟᱹᱠᱷᱢᱤ ᱠᱟᱫᱮᱭᱟ᱾ ᱮᱠᱫᱚᱢ ᱢᱟ, ᱱᱤᱛᱚᱜ ᱢᱟ ᱧᱮᱧᱮᱞ ᱦᱚᱸ ᱵᱟᱭ ᱧᱮᱧᱮᱞ ᱠᱟᱱᱟ᱾ ᱦᱮᱸ ᱵᱟ, ᱮᱠᱫᱚᱢ ᱥᱟᱹᱨᱤ ᱜᱮᱢ ᱞᱟᱹᱭ ᱠᱮᱫᱟ᱾ ᱵᱟᱹᱦᱩ ᱜᱮ ᱫᱟᱞ ᱠᱟᱲᱟᱣ ᱠᱟᱫᱤᱧᱟ ᱢᱮ ᱫᱚ ᱵᱟᱵᱟ᱾ ᱮ ᱵᱟ᱾ ᱵᱮᱴᱟ, ᱚᱱᱛᱮ ᱫᱚ ᱚᱠᱟᱛᱮᱢ ᱪᱟᱞᱟᱜ ᱠᱟᱱᱟ? ᱟᱢ ᱵᱟᱵᱟ ᱫᱚ ᱱᱚᱸᱰᱮ ᱫᱩᱲᱩᱵ ᱠᱟᱱᱟ᱾ ᱪᱟᱞᱟᱜ ᱨᱮᱭᱟᱜ ᱜᱮ ᱦᱮᱱᱟᱜ ᱛᱟᱢ ᱠᱷᱟᱱ ᱞᱮᱸᱜᱟ ᱛᱤ ᱥᱮᱫ ᱪᱟᱞᱟᱜ ᱢᱮ, ᱚᱱᱟ ᱫᱷᱮᱯᱮᱡ ᱠᱩᱧ ᱨᱮ᱾ ᱵᱟᱵᱟ ᱠᱟᱱᱟ ᱥᱮ ᱪᱤᱞᱤ ᱠᱟᱱᱟ ᱭᱟ? ᱦᱩᱸ?